ᱥᱚᱢᱵᱟᱫ ᱜᱚᱴᱟ ᱫᱷᱟᱹᱨᱛᱤ ᱜᱮ ᱯᱟᱥᱱᱟᱣ ᱟᱠᱟᱱᱟ ᱟᱨ ᱚᱱᱠᱟ ᱞᱮᱠᱟ ᱛᱮᱜᱮ ᱛᱮᱦᱮᱧ ᱟᱵᱚ ᱦᱟᱹᱵᱤᱡ ᱦᱚᱸ ᱦᱮᱡ ᱥᱮᱴᱮᱨ ᱟᱠᱟᱱᱟ᱾ ᱠᱟᱹᱞᱤᱥᱤᱭᱟᱹ ᱤᱛᱤᱦᱟᱥ ᱨᱮ ᱥᱮ ᱜᱤᱨᱡᱟᱹ ᱤᱛᱤᱦᱟᱥ ᱨᱮ ᱯᱟᱹᱦᱤᱞ ᱵᱷᱟᱹᱜᱤ ᱥᱚᱢᱵᱟᱫ ᱫᱚ ᱯᱟᱛᱨᱟᱥ ᱟᱯᱚᱥᱛᱚᱞᱮ ᱯᱨᱚᱪᱟᱨ ᱞᱮᱫᱟ᱾ ᱫᱮᱞᱟ ᱛᱮᱦᱮᱧ ᱱᱚᱣᱟ ᱵᱷᱤᱰᱤᱭᱳ ᱨᱮ ᱯᱟᱛᱨᱟᱥ ᱟᱯᱚᱥᱛᱚᱞᱟᱜ ᱯᱟᱹᱦᱤᱞᱟᱜ ᱵᱷᱟᱹᱜᱤ ᱥᱚᱢᱵᱟᱫ ᱵᱟᱵᱚᱫ ᱨᱮᱭᱟᱜ ᱵᱚᱱ ᱜᱟᱯᱟᱞᱢᱟᱨᱟᱣᱟ᱾ ᱛᱚᱵᱮ ᱛᱮᱦᱮᱧ ᱵᱚᱱ ᱧᱮᱞᱮᱫ ᱠᱟᱱ, ᱱᱚᱣᱟ ᱫᱚ ᱯᱟᱛᱨᱟᱥ ᱟᱯᱚᱥᱛᱚᱞᱟᱜ ᱠᱟᱹᱞᱤᱥᱤᱭᱟᱹ ᱤᱛᱤᱦᱟᱥ ᱨᱮ ᱯᱟᱹᱦᱤᱞ ᱥᱟᱸᱫᱮᱥ ᱠᱟᱱᱟ᱾ ᱟᱨ ᱱᱚᱣᱟ ᱥᱟᱸᱫᱮᱥ ᱪᱮᱫ ᱞᱮᱠᱟ ᱮᱦᱚᱵ ᱦᱩᱭᱱᱟ ᱟᱨ ᱚᱱᱟ ᱥᱮᱫ ᱛᱮ ᱪᱮᱫ ᱞᱮᱠᱟ ᱦᱩᱭᱱᱟ, ᱧᱮᱞᱮᱫ ᱠᱟᱱᱟ᱾ ᱩᱱᱤ ᱫᱚ ᱢᱟᱨᱮ ᱱᱤᱭᱚᱢ ᱨᱮᱭᱟᱜ ᱠᱟᱛᱷᱟ ᱠᱚᱭ ᱦᱟᱞᱟᱝ ᱨᱟᱠᱟᱵ ᱠᱮᱫᱟ ᱟᱨ ᱚᱱᱟ ᱥᱮᱫ ᱛᱮ ᱵᱩᱡᱷᱟᱹᱣ ᱦᱚᱪᱚ ᱠᱮᱫ ᱠᱚᱣᱟ ᱡᱚᱭᱮᱞ ᱱᱟᱵᱤ ᱨᱮᱭᱟᱜ ᱠᱟᱛᱷᱟ, ᱥᱟᱶᱛᱮ ᱫᱟᱹᱣᱩᱫ ᱨᱟᱡᱟᱣᱟᱜ ᱢᱤᱫ ᱜᱚᱴᱮᱡ ᱠᱟᱛᱷᱟ, ᱟᱨ ᱵᱩᱡᱷᱟᱹᱣ ᱦᱚᱪᱚ ᱠᱮᱫ ᱠᱚᱣᱟ ᱡᱮ ᱤᱥᱚᱨ ᱵᱟᱵᱟ ᱫᱚ ᱟᱭᱟᱜ ᱯᱚᱱᱛᱷᱟᱭ ᱯᱩᱨᱟᱹᱣ ᱠᱮᱫᱟ, ᱠᱩᱞ ᱠᱮᱫᱮᱭᱟᱭ ᱟᱡ ᱨᱮᱱ ᱦᱚᱯᱚᱱ, ᱢᱮᱱᱠᱷᱟᱱ ᱟᱯᱮ ᱫᱚ ᱩᱱᱤ ᱵᱟᱯᱮ ᱩᱨᱩᱢ ᱞᱮᱫᱮᱭᱟ ᱟᱨ ᱪᱮᱫ ᱞᱮᱠᱟ ᱯᱮ ᱜᱚᱡ ᱠᱮᱫᱮᱭᱟ᱾ ᱟᱨ ᱤᱥᱚᱨ ᱫᱚ ᱢᱮᱱᱠᱷᱟᱱ ᱚᱱᱟ ᱵᱟᱭ ᱦᱤᱲᱤᱧ ᱞᱮᱫᱮ, ᱢᱮᱱᱠᱷᱟᱱ ᱚᱠᱟᱴᱟᱜ ᱞᱟᱹᱭ ᱠᱮᱫ ᱚᱱᱟ ᱯᱩᱨᱟᱹᱣ ᱠᱮᱫᱟ ᱟᱨ ᱩᱱᱤ ᱫᱚ ᱱᱤᱛᱚᱜ ᱡᱟᱭᱡᱩᱜᱽ ᱡᱤᱣᱮᱫ ᱠᱟᱱᱟ᱾ ᱟᱨ ᱱᱚᱜᱼᱚ ᱱᱚᱣᱟ ᱠᱚ ᱥᱟᱸᱫᱮᱥ ᱜᱮ ᱩᱱᱤ ᱫᱚᱭ ᱮᱢ ᱠᱮᱫᱟ ᱟᱨ ᱱᱚᱣᱟᱭ ᱵᱩᱡᱷᱟᱹᱣ ᱩᱨᱩᱢ ᱦᱚᱪᱚ ᱠᱮᱫ ᱠᱚᱛᱮ ᱩᱱᱠᱩ ᱮᱱ ᱦᱤᱞᱳᱜ ᱟᱭᱢᱟ ᱦᱚᱲ ᱫᱚᱠᱚ ᱵᱩᱡᱷᱟᱹᱣ ᱩᱨᱩᱢ ᱠᱮᱫ ᱛᱮ ᱯᱟᱹᱛᱭᱟᱹᱣ ᱱᱟᱠᱚ ᱟᱨ ᱠᱟᱥᱛᱟᱣᱮᱱ ᱛᱮ ᱵᱟᱯᱛᱤᱥᱢᱟ ᱥᱮᱫ ᱛᱮᱠᱚ ᱪᱟᱞᱟᱣ ᱠᱚ ᱛᱮᱜᱮ ᱠᱚ ᱥᱚᱸᱜᱮᱭᱮᱱᱟ᱾ ᱯᱮᱭᱟ ᱦᱤᱸᱥ ᱨᱮ ᱱᱚᱣᱟ ᱵᱚᱱ ᱧᱮᱞ ᱫᱟᱲᱮ ᱠᱮᱭᱟ ᱡᱮ ᱮᱦᱚᱵ 14 ᱠᱟᱹᱞᱤ ᱠᱷᱚᱱ ᱵᱚᱱ ᱧᱮᱞ ᱡᱮ 24 ᱠᱟᱹᱞᱤ ᱨᱮᱭᱟᱜ ᱠᱟᱛᱷᱟ, ᱚᱸᱰᱮ ᱫᱚ ᱵᱤᱥᱮᱥ ᱠᱟᱭᱛᱮ ᱵᱷᱟᱹᱜᱤ ᱥᱚᱢᱵᱟᱫ ᱨᱮᱭᱟᱜ ᱥᱟᱸᱫᱮᱥ ᱛᱮᱫ ᱮ ᱮᱢᱮᱫ ᱠᱟᱱᱟ᱾ ᱟᱨ 25 ᱠᱷᱚᱱ 36 ᱨᱮ ᱚᱱᱟ ᱫᱚᱵᱚᱱ ᱦᱟᱹᱴᱤᱧ ᱠᱮᱭᱟ ᱡᱮ ᱡᱤᱥᱩ ᱡᱮᱣᱮᱫ ᱵᱮᱨᱮᱫ ᱨᱮᱭᱟᱜ ᱥᱟᱹᱵᱩᱛ ᱚᱱᱟ ᱠᱚᱭ ᱞᱟᱹᱭᱮᱫ ᱠᱟᱱᱟ ᱯᱟᱛᱨᱟᱥ᱾ ᱟᱨ ᱢᱩᱪᱟᱹᱫ ᱨᱮᱵᱚᱱ ᱧᱮᱞᱮᱫ ᱠᱟᱱᱟ ᱡᱮ 37 ᱠᱷᱚᱱ 41 ᱫᱚ ᱵᱟᱧᱪᱟᱣ ᱨᱮᱭᱟᱜ ᱢᱟᱦᱟᱛᱛᱚ ᱛᱮ ᱛᱮᱦᱮᱧᱟᱜ ᱯᱟᱴ ᱫᱚᱵᱚᱱ ᱧᱮᱞᱟ ᱡᱮ ᱱᱩᱠᱩ ᱪᱮᱞᱟ ᱠᱚᱫᱚ ᱠᱚ ᱩᱰᱩᱠ ᱱᱟ ᱟᱨ ᱠᱩᱞᱦᱤ ᱨᱮ, ᱫᱤᱥᱚᱢ ᱨᱮ, ᱫᱚ ᱤᱭᱟᱹ ᱨᱮ, ᱫᱩᱱᱤᱭᱟᱹ ᱨᱮᱠᱚ ᱩᱰᱩᱠ ᱯᱟᱥᱱᱟᱣ ᱱᱟ ᱟᱨ ᱱᱚᱣᱟ ᱠᱚ ᱮᱢᱚᱜ ᱠᱚ 14 ᱠᱟᱹᱞᱤ ᱠᱷᱚᱱ 16 ᱠᱟᱹᱞᱤ ᱫᱷᱟᱹᱵᱤᱡ ᱨᱮ ᱵᱚᱱ ᱯᱟᱲᱦᱟᱣ ᱞᱮᱜᱮ᱾ ᱟᱪᱪᱷᱟ᱾ ᱢᱮᱱᱠᱷᱟᱱ ᱯᱟᱛᱨᱟᱥ ᱫᱚ ᱩᱱᱠᱩ 11 ᱠᱚ ᱥᱟᱶᱛᱮ ᱛᱤᱸᱜᱩᱭᱮᱱ ᱛᱮ ᱟᱸᱴ ᱟᱲᱟᱝ ᱛᱮ ᱜᱟᱞᱢᱟᱨᱟᱣᱟᱫ ᱠᱚᱣᱟ᱾ ᱢᱮᱱ ᱠᱮᱫᱟᱭ, ᱮ ᱟᱯᱮ ᱡᱤᱦᱩᱫᱟ ᱨᱮᱱ ᱦᱚᱲ ᱠᱚ ᱟᱨ ᱡᱮᱨᱩᱥᱟᱞᱮᱢ ᱨᱮᱯᱮ ᱛᱟᱦᱮᱱ ᱠᱟᱱ ᱡᱚᱛᱚ ᱠᱚ, ᱱᱚᱣᱟ ᱵᱟᱰᱟᱭ ᱡᱚᱝ ᱯᱮ ᱟᱨ ᱤᱧᱟᱹᱜ ᱠᱟᱛᱷᱟ ᱠᱚ ᱞᱩᱛᱩᱨᱟᱜ ᱛᱤᱧ ᱯᱮ᱾ ᱟᱯᱮ ᱯᱮ ᱵᱩᱡᱷᱟᱹᱣᱮᱫ ᱞᱮᱠᱟ ᱱᱩᱠᱩ ᱦᱚᱲ ᱫᱚ ᱵᱟᱠᱚ ᱵᱩᱞ ᱟᱠᱟᱱᱟ, ᱮᱱᱛᱮ ᱵᱟᱥᱠᱮᱭᱟᱜ ᱵᱮᱨ ᱠᱟᱱ ᱜᱮᱪᱚ᱾ ᱢᱮᱱᱠᱷᱟᱱ ᱱᱚᱣᱟ ᱫᱚ ᱡᱚᱭᱮᱞ ᱱᱟᱹᱵᱤ ᱦᱚᱛᱮᱛᱮ ᱨᱚᱲ ᱞᱮᱱᱟ ᱠᱟᱱᱟ᱾ ᱡᱮ ᱱᱚᱰᱮ ᱵᱚᱱ ᱧᱮᱞᱮᱫ ᱠᱟᱱᱟ ᱡᱮ ᱱᱤᱛᱚᱜ ᱫᱚ ᱯᱟᱛᱨᱟᱥ ᱥᱮ ᱡᱚᱛᱚ ᱪᱮᱞᱟ ᱠᱚᱜᱮ ᱟᱠᱚ ᱦᱚᱛᱮ ᱛᱮᱫᱚ ᱵᱟᱠᱚ ᱪᱟᱞᱟᱣ ᱦᱚᱪᱚᱜ ᱠᱟᱱᱟ᱾ ᱩᱱᱠᱩ ᱫᱚ ᱡᱤᱣᱤ ᱥᱮᱫ ᱛᱮᱠᱚ ᱯᱮᱨᱮᱡ ᱟᱠᱟᱱ, ᱢᱮᱛᱟᱜ ᱢᱮ, ᱯᱟᱹᱛᱭᱟᱹᱣ ᱨᱮ ᱮᱠᱟᱞᱛᱮ ᱠᱮᱴᱮᱡ, ᱡᱤᱣᱤ ᱥᱮᱫ ᱛᱮ ᱯᱮᱨᱮᱡ, ᱟᱨ ᱡᱚᱛᱚ ᱥᱮᱫ ᱛᱮ ᱮᱠᱟᱞᱛᱮ ᱯᱚᱨᱤᱯᱩᱨᱱ ᱜᱮᱭᱟ ᱠᱚ᱾ ᱟᱨ ᱚᱱᱟ ᱞᱮᱠᱟᱛᱮ ᱪᱮᱫ ᱦᱩᱭᱩᱜ ᱠᱟᱱᱟ ᱵᱚᱞᱮ, ᱱᱤᱛᱚᱜ ᱫᱚ ᱩᱱᱠᱩ ᱨᱮ ᱢᱟᱱᱣᱟ ᱦᱚᱛᱮ ᱛᱮ ᱡᱟᱦᱟᱱᱟᱜ ᱟᱠᱚᱴ ᱵᱟᱝ ᱦᱩᱭᱩᱜᱼᱟ᱾ ᱟᱨ ᱱᱩᱠᱩ ᱨᱮ ᱡᱟᱦᱟᱱᱟᱜ ᱢᱟᱱᱣᱟ ᱦᱚᱛᱮ ᱛᱮᱭᱟᱜ ᱠᱟᱹᱢᱤ ᱫᱚ ᱵᱟᱝ ᱦᱩᱭᱩᱜ ᱠᱟᱱᱟ᱾ ᱡᱤᱣᱤ ᱜᱮ ᱱᱩᱠᱩ ᱯᱮᱨᱮᱡ ᱠᱚᱣᱟ, ᱡᱤᱣᱤ ᱦᱚᱛᱮ ᱛᱮ ᱥᱟᱨᱵᱷᱟᱨᱟᱣ ᱠᱟᱛᱮ ᱚᱱᱟ ᱠᱟᱹᱢᱤ ᱫᱚ ᱱᱚᱰᱮ ᱫᱚ ᱯᱟᱛᱨᱟᱥ ᱨᱮᱫᱚ ᱧᱮᱞ ᱧᱟᱢᱚᱜᱼᱟ᱾ 13 ᱠᱟᱹᱞᱤ ᱨᱮ ᱪᱮᱫ ᱠᱚ ᱢᱮᱱ ᱞᱮᱫᱟ ᱦᱚᱲ ᱠᱚᱫᱚ, ᱡᱮ ᱱᱩᱠᱩ ᱫᱚᱠᱚ ᱪᱤᱠᱟᱹᱣ ᱠᱟᱱᱟ, ᱠᱟᱛᱷᱟ ᱨᱟᱥᱛᱟ ᱛᱮᱠᱚ ᱵᱩᱞ ᱟᱠᱟᱱᱟ᱾ ᱚᱱᱟᱜᱮ ᱯᱳᱭᱞᱳ ᱠᱞᱟᱨᱤᱯᱷᱟᱭ ᱮᱢᱟᱣ ᱠᱚ ᱠᱟᱱᱟ ᱡᱮ, ᱮ ᱵᱚᱭᱦᱟ, ᱧᱮᱞ, ᱱᱩᱠᱩ ᱫᱚ ᱠᱟᱛᱷᱟ ᱨᱟᱥᱛᱟ ᱫᱚ ᱵᱟᱠᱚ ᱵᱩᱞ ᱟᱠᱟᱱᱟ, ᱮᱱᱛᱮ ᱵᱟᱥᱠᱮᱭᱟᱜ ᱵᱮᱨ ᱠᱟᱱᱟ᱾ ᱛᱚᱵᱮ ᱛᱟᱭᱚᱢ ᱛᱮ ᱩᱱᱤ ᱦᱟᱞᱟᱝ ᱨᱟᱠᱟᱵ ᱠᱟᱛᱮ ᱢᱮᱛᱟᱭ ᱠᱟᱱᱟ, ᱱᱚᱣᱟ ᱫᱚ ᱦᱩᱭᱩᱜ ᱨᱮᱭᱟᱜ ᱜᱮ, ᱮᱱᱛᱮ ᱟᱵᱚᱣᱟᱜ ᱥᱚᱥᱛᱚᱨ ᱨᱮ ᱱᱚᱝᱠᱟ ᱚᱞ ᱟᱠᱟᱱᱟ᱾ ᱟᱨ ᱱᱚᱰᱮ ᱫᱚ ᱡᱚᱭᱮᱞ ᱱᱟᱵᱤ ᱨᱮᱭᱟᱜ ᱠᱟᱛᱷᱟᱭ ᱦᱟᱞᱟᱝ ᱨᱟᱠᱟᱵ ᱮᱫ ᱠᱟᱱᱟ᱾ ᱱᱚᱰᱮ ᱡᱚᱭᱮᱞ ᱱᱟᱵᱤᱭᱟᱜ ᱯᱮᱭᱟ ᱡᱤᱱᱤᱥ ᱵᱚᱱ ᱧᱮᱞᱟ᱾ ᱯᱟᱹᱦᱤᱞ ᱡᱩᱫᱤ ᱵᱚᱱ ᱧᱮᱞ ᱞᱮᱠᱷᱟᱡ ᱡᱚᱭᱮᱞ ᱱᱟᱵᱤᱭᱟᱜ ᱯᱩᱛᱷᱤ ᱫᱚᱥᱟᱨ ᱦᱟᱹᱴᱤᱧ ᱨᱮᱭᱟᱜ 20, ᱱᱚᱰᱮ ᱫᱚ ᱵᱤᱥᱮᱥ ᱠᱟᱭᱛᱮ ᱯᱷᱤᱡᱤᱠᱟᱞ ᱨᱮᱥᱴᱳᱨᱮᱥᱚᱱ ᱨᱮᱭᱟᱜ ᱮ ᱢᱮᱱᱫᱟ᱾ ᱯᱷᱤᱡᱤᱠᱟᱞ ᱨᱮᱥᱴᱳᱨᱮᱥᱚᱱ ᱫᱚ ᱪᱮᱫ ᱮ ᱢᱮᱱᱫᱟ? ᱦᱚᱲ, ᱢᱮᱛᱟᱜ ᱢᱮ, ᱦᱚᱲᱢᱚ ᱦᱟᱹᱴᱤᱧ ᱨᱮᱭᱟᱜ ᱥᱮ ᱧᱮᱞ ᱧᱟᱢᱚᱜᱚᱜ ᱠᱟᱱ ᱡᱚᱛᱚ ᱨᱮᱭᱟᱜ ᱫᱚᱲᱦᱟ ᱢᱮᱱᱟᱜ ᱢᱮ, ᱚᱱᱟ ᱵᱮᱱᱟᱣ ᱫᱚᱲᱦᱟ ᱥᱮ ᱨᱟᱠᱟᱵ ᱨᱩᱣᱟᱹᱲᱚᱜ ᱥᱮ ᱟᱹᱨᱩ ᱨᱮᱭᱟᱜ, ᱢᱮᱛᱟᱜ ᱢᱮ, ᱢᱤᱫᱴᱟᱝ ᱦᱚᱲᱢᱚ ᱦᱟᱹᱴᱤᱧ ᱱᱟᱠᱷᱟ ᱥᱮᱫ ᱛᱮ ᱥᱮ ᱫᱷᱟᱹᱨᱛᱤ ᱨᱮ ᱧᱮᱞ ᱧᱟᱢᱚᱜ ᱠᱟᱱ ᱢᱤᱢᱤᱫ ᱟᱜ ᱠᱚ, ᱟᱭᱢᱟ ᱞᱮᱠᱟᱱᱟᱜ ᱨᱳᱜᱽ ᱵᱤᱜᱷᱤᱱ ᱠᱷᱚᱱ ᱮᱦᱚᱵ ᱠᱟᱛᱮ ᱡᱚᱢᱟᱜ ᱧᱩᱭᱟᱜ ᱠᱚ ᱥᱮ ᱛᱟᱦᱮᱱ ᱛᱟᱯᱟᱦᱮᱱ ᱨᱮᱭᱟᱜ ᱡᱤᱱᱤᱥ ᱠᱚ, ᱚᱱᱮ ᱚᱱᱠᱟᱱᱟᱜ ᱠᱚ ᱵᱮᱱᱟᱣ ᱨᱟᱠᱟᱵ ᱨᱮᱭᱟᱜ ᱠᱟᱛᱷᱟᱭ ᱢᱮᱱᱮᱫ ᱠᱟᱱᱟ᱾ ᱟᱨ ᱫᱚᱥᱟᱨ ᱛᱮ ᱩᱱᱤ ᱫᱚ ᱱᱟᱹᱵᱤᱭᱮᱫ ᱠᱟᱱᱟ, ᱫᱚᱥᱟᱨ ᱦᱟᱹᱴᱤᱧ ᱨᱮᱭᱟᱜ ᱜᱮ 28 ᱠᱟᱹᱞᱤ ᱠᱷᱚᱱ ᱵᱚᱱ ᱧᱮᱞ ᱞᱮᱠᱷᱟᱱ, ᱚᱸᱰᱮ ᱫᱚ ᱩᱱᱤ ᱫᱚᱭ ᱢᱮᱱᱮᱫ ᱠᱟᱱᱟ ᱡᱮ ᱥᱯᱤᱨᱤᱪᱩᱣᱟᱞ ᱨᱮᱥᱴᱳᱨᱮᱥᱚᱱ, ᱥᱯᱤᱨᱤᱪᱩᱣᱟᱞ ᱫᱚ ᱟᱛᱢᱟ ᱡᱤᱭᱚᱱ ᱨᱮᱭᱟᱜ ᱵᱮᱱᱟᱣ ᱟᱹᱨᱩ, ᱟᱛᱢᱟ ᱡᱤᱭᱚᱱ ᱨᱮᱭᱟᱜ ᱵᱮᱱᱟᱣ ᱟᱹᱨᱩ ᱨᱮᱭᱟᱜ ᱠᱟᱛᱷᱟᱭ ᱢᱮᱱᱮᱫ ᱠᱟᱱᱟ᱾ ᱤᱱᱟᱹ ᱠᱟᱛᱮ ᱛᱮᱥᱟᱨ ᱛᱮ ᱱᱩᱭ ᱡᱚᱭᱮᱞ ᱱᱟᱵᱤ ᱫᱚᱭ ᱱᱟᱹᱵᱤᱭᱮᱫ ᱠᱟᱱᱟ, ᱚᱱᱟ ᱫᱚ ᱛᱮᱥᱟᱨ ᱦᱟᱹᱴᱤᱧ ᱨᱮᱭᱟᱜ ᱵᱚᱱ ᱧᱮᱞ ᱞᱮᱠᱷᱟᱱ, ᱡᱟᱹᱛ ᱡᱟᱹᱛ ᱠᱚ ᱛᱟᱞᱟᱨᱮ ᱥᱮ ᱫᱤᱥᱚᱢ ᱨᱮ ᱚᱱᱟ ᱵᱮᱱᱟᱣ ᱨᱩᱣᱟᱹᱲᱚᱜ ᱨᱮᱭᱟᱜ ᱱᱟᱵᱤ ᱱᱟᱵᱤᱭᱟᱭ᱾ ᱦᱩᱭ ᱫᱟᱲᱮᱭᱟᱜᱼᱟ ᱯᱨᱚᱥᱟᱥᱚᱱ ᱥᱤᱥᱴᱮᱢ ᱵᱟᱹᱲᱤᱡ ᱟᱠᱟᱱᱟ, ᱦᱩᱭ ᱫᱟᱲᱮᱭᱟᱜᱼᱟ ᱫᱤᱥᱚᱢ ᱨᱮ ᱚᱱᱠᱟᱱᱟᱜ ᱵᱟᱹᱲᱤᱡᱟᱜ ᱛᱮ ᱥᱮ ᱯᱟᱯ ᱛᱮᱠᱚ ᱤᱭᱟᱹᱣ ᱟᱠᱟᱱ ᱛᱮ ᱥᱟᱱᱟᱢ ᱡᱟᱹᱛ ᱠᱚᱫᱚ ᱤᱥᱚᱨ ᱱᱚᱡᱚᱨ ᱨᱮ ᱵᱟᱹᱲᱤᱡᱟᱜ ᱠᱚ ᱨᱤᱠᱟᱹ ᱦᱚᱪᱚ ᱟᱠᱟᱱᱟ, ᱥᱮ ᱦᱩᱭ ᱫᱟᱲᱮᱭᱟᱜᱼᱟ ᱥᱮ ᱱᱚᱝᱠᱟᱱᱟᱜ᱾ ᱱᱚᱜᱼᱚ ᱱᱚᱣᱟ ᱯᱮᱱᱮ ᱵᱤᱥᱚᱭ ᱠᱚ ᱤᱭᱟᱹᱛᱮ ᱱᱩᱭ ᱡᱚᱭᱮᱞ ᱱᱟᱵᱤ ᱫᱚᱭ ᱱᱟᱵᱤ ᱞᱮᱫᱟ᱾ ᱛᱚᱵᱮ ᱱᱚᱰᱮ ᱵᱚᱱ ᱧᱮᱞᱮᱫ ᱠᱟᱱᱟ ᱱᱚᱣᱟ ᱡᱤᱭᱚᱱ ᱨᱮ ᱦᱟᱨᱟ ᱵᱩᱨᱩ ᱥᱮ ᱵᱮᱱᱟᱣ ᱨᱩᱣᱟᱹᱲ ᱨᱮᱭᱟᱜ ᱠᱟᱛᱷᱟ᱾ ᱟᱨ ᱚᱱᱟ ᱫᱤᱱ ᱨᱮ ᱢᱩᱪᱟᱹᱫ ᱫᱤᱱ ᱨᱮ ᱚᱱᱠᱟ ᱦᱩᱭᱩᱜᱼᱟ, ᱨᱮᱭᱟᱜ ᱢᱟᱱᱣᱟ ᱡᱟᱹᱛ ᱨᱮᱱ ᱡᱚᱛᱚ ᱠᱚ ᱫᱩᱞ ᱟᱠᱚᱣᱟ, ᱚᱱᱟ ᱵᱚᱱ ᱧᱟᱢᱮᱫ ᱠᱟᱱᱟ᱾ ᱡᱩᱣᱟᱹᱱ ᱠᱚ ᱨᱮᱭᱟᱜ ᱠᱟᱛᱷᱟᱭ ᱢᱮᱱᱮᱫ ᱠᱟᱱᱟ, ᱦᱚᱯᱚᱱ ᱦᱚᱯᱚᱱ ᱮᱨᱟ ᱠᱚ ᱨᱮᱭᱟᱜ ᱠᱟᱛᱷᱟᱭ ᱢᱮᱱᱮᱫ ᱠᱟᱱᱟ, ᱟᱨ ᱤᱱᱟᱹ ᱠᱟᱛᱮ ᱢᱮᱱᱮᱫ ᱠᱟᱱᱟ ᱩᱢᱮᱨ ᱛᱮ ᱞᱟᱦᱟ ᱠᱚ ᱢᱩᱨᱩᱵᱤ ᱠᱚ ᱨᱮᱭᱟᱜ ᱠᱟᱛᱷᱟᱭ ᱢᱮᱱᱮᱫ ᱠᱟᱱᱟ, ᱥᱮ ᱥᱟᱱᱟᱢ ᱜᱳᱞᱟᱢ ᱜᱳᱞᱟᱢᱤᱱᱤ ᱠᱚ ᱨᱮᱭᱟᱜ ᱠᱟᱛᱷᱟᱭ ᱢᱮᱱᱮᱫ ᱠᱟᱱᱟ᱾ ᱯᱟᱹᱦᱤᱞ ᱯᱟᱛᱨᱟᱥ ᱯᱟᱹᱦᱤᱞ ᱦᱟᱹᱴᱤᱧ 20 ᱠᱟᱹᱞᱤ᱾ ᱫᱷᱟᱹᱨᱛᱤ ᱨᱮᱦᱮᱫ ᱟᱹᱣᱨᱤ ᱠᱷᱚᱱᱮ ᱵᱟᱰᱟᱭ ᱞᱟᱦᱟ ᱞᱮᱱ, ᱢᱮᱱᱠᱷᱟᱱ ᱫᱤᱱ ᱠᱚ ᱨᱮᱭᱟᱜ ᱥᱮᱥᱟ ᱥᱤᱥᱤ ᱨᱮ ᱟᱯᱮ ᱠᱷᱟᱹᱛᱤᱨ ᱛᱮᱭᱮ ᱥᱚᱫᱚᱨᱮᱱᱟ᱾ ᱥᱮᱥᱟ ᱥᱤᱥᱤ ᱥᱮ ᱥᱮᱥ ᱫᱤᱱ ᱥᱮ ᱢᱩᱪᱟᱹᱫ ᱚᱠᱛᱮ ᱠᱚ ᱵᱤᱥᱚᱭ ᱛᱮ ᱚᱞ ᱟᱠᱟᱱᱟ᱾ ᱟᱨ ᱟᱭᱢᱟ ᱞᱮᱠᱟ ᱜᱮ ᱦᱩᱭᱩᱜᱼᱟ ᱢᱮᱱᱛᱮ ᱩᱱᱟᱹᱱ ᱨᱟᱠᱟᱵᱼᱟ᱾ ᱛᱚᱵᱮ ᱱᱚᱰᱮ ᱡᱚᱭᱮᱞ ᱫᱚ ᱚᱱᱟ ᱠᱟᱛᱷᱟᱭ ᱢᱮᱱᱮᱫ ᱠᱟᱱᱟ ᱡᱮ ᱱᱚᱜᱼᱚ ᱱᱚᱣᱟ ᱠᱚ ᱦᱩᱭᱩᱜᱼᱟ, ᱯᱮᱭᱟ ᱞᱮᱠᱟᱱᱟᱜ ᱫᱷᱟᱹᱨᱛᱤ ᱨᱮ ᱦᱩᱭᱩᱜᱼᱟ᱾ ᱦᱩᱭ ᱫᱟᱲᱮᱭᱟᱜᱼᱟ ᱱᱤᱛ ᱵᱚᱱ ᱢᱮᱱ ᱞᱮᱠᱷᱟᱱ ᱱᱚᱣᱟ ᱠᱳᱨᱳᱱᱟ ᱵᱷᱟᱭᱨᱟᱥ ᱦᱩᱭᱩᱜ ᱠᱟᱱᱛᱮ, ᱱᱚᱣᱟ ᱫᱚ ᱵᱚᱱ ᱢᱮᱱᱟ ᱡᱮ ᱡᱟᱹᱛ ᱡᱟᱹᱛ ᱠᱚ ᱛᱟᱞᱟᱨᱮ ᱦᱩᱭ ᱫᱟᱲᱮᱭᱟᱜᱼᱟ ᱢᱤᱫᱴᱮᱱ ᱚᱱᱠᱟᱱᱟᱜ ᱥᱩᱫᱷᱨᱟᱹᱣ ᱞᱟᱹᱜᱤᱫ ᱤᱥᱚᱨ ᱫᱚ ᱟᱹᱛ ᱮᱢ ᱠᱟᱜ, ᱢᱩᱪᱟᱹᱫ ᱫᱤᱱ ᱨᱮ ᱚᱱᱠᱟᱱᱟᱜ ᱦᱩᱭᱩᱜᱼᱟ, ᱢᱟᱦᱟᱢᱟᱨᱤ ᱠᱚ ᱠᱷᱚᱱ ᱦᱩᱭᱩᱜᱼᱟ᱾ ᱟᱨ ᱚᱱᱟ ᱠᱷᱚᱱ ᱪᱮᱫ ᱪᱚᱝ ᱤᱥᱚᱨ ᱫᱚ ᱟᱵᱚ ᱪᱮᱫ ᱟᱵᱚᱱ ᱞᱟᱹᱜᱤᱫ, ᱥᱮ ᱪᱮᱫ ᱪᱚᱝ ᱚᱱᱠᱟᱱᱟᱜ ᱜᱷᱚᱴᱚᱱᱟ ᱦᱩᱭᱩᱜᱼᱟ, ᱚᱱᱟ ᱠᱷᱚᱱ ᱪᱮᱫ ᱟᱵᱚᱱ ᱞᱟᱹᱜᱤᱫ᱾ ᱛᱚᱵᱮ ᱱᱚᱜᱼᱚ ᱱᱚᱝᱠᱟᱱᱟᱜ ᱢᱤᱫ ᱜᱚᱴᱟᱝ ᱱᱟᱹᱵᱤ ᱞᱟᱦᱟ ᱠᱟᱛᱮ, ᱛᱚᱵᱮ ᱛᱮᱦᱮᱧ ᱱᱚᱰᱮ ᱯᱟᱛᱨᱟᱥ ᱫᱚ ᱚᱱᱟᱭ ᱦᱟᱞᱟᱝ ᱨᱟᱠᱟᱵ ᱠᱮᱫᱟ᱾ ᱟᱨ ᱛᱤᱨᱮ ᱡᱤᱣ ᱧᱟᱢ ᱠᱟᱛᱮ ᱱᱚᱜᱼᱚ ᱱᱚᱣᱟ ᱠᱚ ᱠᱟᱹᱢᱤ ᱦᱩᱭᱩᱜ ᱠᱟᱱ, ᱢᱮᱱᱮᱫ ᱠᱟᱱ, ᱱᱚᱣᱟ ᱫᱚ ᱟᱹᱱᱟᱹᱲᱤ ᱫᱚ ᱵᱟᱝ ᱠᱟᱱᱟ, ᱱᱚᱣᱟ ᱫᱚ ᱡᱚᱛᱚ ᱱᱟᱹᱵᱤ ᱴᱷᱤᱠᱟᱹᱣ ᱜᱮᱭᱟ᱾ ᱟᱨ ᱥᱮᱥ ᱫᱤᱱ ᱨᱮ ᱱᱚᱣᱟ ᱠᱚᱫᱚ 21 ᱠᱟᱹᱞᱤ ᱨᱮᱭᱟᱜ ᱵᱚᱱ ᱧᱮᱞᱟ᱾ ᱟᱨ ᱡᱟᱦᱟᱸᱭ ᱜᱮ ᱯᱨᱚᱵᱷᱩᱣᱟᱜ ᱧᱩᱛᱩᱢᱮ ᱫᱚᱦᱟᱭᱟ ᱛᱟᱭ, ᱩᱱᱤ ᱫᱚᱭ ᱵᱟᱧᱪᱟᱣᱟ᱾ ᱯᱨᱚᱵᱷᱩᱣᱟᱜ ᱫᱤᱱ ᱟᱹᱣᱨᱤ ᱥᱮᱴᱮᱨᱚᱜ ᱨᱮ ᱡᱟᱦᱟᱸᱭ ᱜᱮ ᱯᱨᱚᱵᱷᱩᱣᱟᱜ ᱧᱩᱛᱩᱢᱮ ᱫᱚᱦᱟᱭᱟ ᱛᱟᱭ, ᱩᱱᱤ ᱫᱚᱭ ᱵᱟᱧᱪᱟᱣᱟ᱾ ᱛᱚᱵᱮ ᱱᱚᱜᱼᱚ ᱱᱚᱣᱟ ᱥᱟᱸᱫᱮᱥ ᱯᱟᱛᱨᱟᱥ ᱮ ᱞᱟᱹᱭ ᱟᱠᱚ ᱠᱟᱱᱟ᱾ ᱟᱨ ᱱᱤᱛ ᱮ ᱢᱟᱱᱮ ᱠᱟᱛᱷᱟ ᱥᱮᱫ ᱮ ᱤᱫᱤᱭᱮᱫ ᱠᱚ ᱠᱟᱱᱟ᱾ 22, 23᱾ ᱮ ᱟᱯᱮ ᱤᱥᱨᱟᱭᱮᱞ ᱦᱚᱲ ᱠᱚ, ᱱᱚᱣᱟ ᱠᱚ ᱠᱟᱛᱷᱟ ᱟᱸᱡᱚᱢ ᱯᱮ᱾ ᱱᱟᱥᱟᱨᱮᱛ ᱨᱮᱱ ᱡᱤᱥᱩ ᱢᱤᱫᱴᱮᱱ ᱦᱚᱲ ᱤᱥᱚᱨ ᱦᱚᱛᱮᱛᱮ ᱟᱯᱮ ᱞᱟᱹᱜᱤᱫ ᱮ ᱴᱟᱨᱦᱟᱣ ᱦᱚᱪᱚ ᱟᱠᱟᱱ ᱫᱟᱲᱮᱭᱟᱱᱟᱜ ᱠᱟᱹᱢᱤ ᱠᱚ ᱟᱨ ᱦᱟᱦᱟᱲᱟᱣᱟᱜ ᱠᱚ ᱟᱨ ᱪᱤᱱᱦᱟᱹ ᱠᱚᱛᱮ, ᱚᱱᱮ ᱚᱠᱟ ᱠᱚ ᱤᱥᱚᱨ ᱫᱚ ᱩᱱᱤ ᱦᱚᱛᱮᱛᱮ ᱟᱯᱮ ᱛᱟᱞᱟ ᱨᱮᱭ ᱠᱟᱹᱢᱤ ᱞᱮᱫ, ᱟᱯᱮ ᱦᱚᱸᱯᱮ ᱵᱟᱰᱟᱭ ᱠᱟᱱ ᱞᱮᱠᱟ᱾ ᱩᱱᱤᱜᱮ ᱤᱥᱚᱨᱟᱜ ᱱᱤᱛᱟᱜ ᱢᱚᱱᱮ ᱡᱚᱝ ᱟᱨ ᱵᱟᱰᱟᱭ ᱞᱟᱦᱟ ᱞᱮᱫ ᱞᱮᱠᱟᱭ ᱥᱩᱢᱡᱷᱟᱹᱣ ᱦᱚᱪᱚᱭᱮᱱ ᱛᱮ, ᱟᱯᱮ ᱫᱚ ᱵᱤᱱ ᱟᱹᱱᱟᱱ ᱦᱚᱲ ᱠᱚ ᱛᱤ ᱛᱮ ᱠᱷᱤᱞ ᱡᱟᱞᱟᱫ ᱦᱚᱪᱚ ᱠᱮᱫᱮ ᱛᱮᱯᱮ ᱜᱚᱡ ᱠᱮᱫᱮᱭᱟ᱾ ᱤᱥᱚᱨᱟᱜ ᱱᱤᱛᱟᱜ ᱢᱚᱱᱮ ᱡᱚᱝ ᱟᱨ ᱵᱟᱰᱟᱭ ᱞᱟᱦᱟ ᱞᱮᱫ ᱞᱮᱠᱟᱨᱮ ᱥᱩᱢᱡᱷᱟᱹᱣ ᱦᱚᱪᱚᱭᱮᱱ ᱛᱮ, ᱟᱯᱮ ᱫᱚ ᱵᱤᱱ ᱟᱹᱱᱟᱱ ᱦᱚᱲ ᱠᱚ ᱛᱤ ᱛᱮ ᱠᱷᱤᱞ ᱡᱟᱞᱟᱫ ᱦᱚᱪᱚ ᱠᱮᱫᱮ ᱛᱮᱯᱮ ᱜᱚᱡ᱾ ᱥᱩᱢᱡᱷᱟᱹᱣ ᱨᱮᱭᱟᱜ ᱢᱟᱱᱮ ᱫᱚ ᱪᱮᱫ ᱮᱢ ᱵᱩᱡᱷᱟᱹᱣ ᱫᱟ? ᱥᱩᱯᱨᱩᱫ ᱦᱚᱪᱚᱭᱮᱱ᱾ ᱤᱥᱚᱨᱟᱜ ᱱᱚᱣᱟ ᱫᱚ ᱯᱟᱹᱦᱤᱞ ᱠᱷᱚᱱ ᱜᱮ ᱥᱟᱱᱟ ᱛᱟᱦᱮᱸ ᱠᱟᱱ ᱛᱟᱭᱟ ᱟᱨ ᱯᱞᱮᱱ ᱛᱟᱦᱮᱸ ᱠᱟᱱ ᱜᱮᱭᱟ ᱡᱮ ᱢᱟᱱᱣᱟ ᱠᱚ ᱵᱟᱧᱪᱟᱣ ᱠᱚ ᱞᱟᱹᱜᱤᱫ ᱟᱡ ᱨᱮᱱ ᱦᱚᱯᱚᱱ ᱡᱤᱥᱩ ᱢᱟᱹᱥᱤ ᱜᱮᱭ ᱦᱤᱡᱩᱜᱼᱟ᱾ ᱟᱨ ᱩᱱᱤ ᱫᱚ ᱢᱟᱱᱣᱟ ᱠᱚ ᱠᱷᱟᱹᱛᱤᱨ ᱛᱮ ᱟᱭᱟᱜ ᱡᱤᱣᱤ ᱟᱞᱟᱭ ᱦᱩᱭᱩᱜ ᱛᱟᱭᱟ᱾ ᱚᱱᱟ ᱫᱚ ᱱᱤᱛᱟᱜ ᱵᱚᱱᱫᱚᱵᱚᱥ᱾ ᱟᱨ ᱚᱱᱟ ᱫᱚ ᱚᱱᱠᱟ ᱜᱮ ᱦᱩᱭᱱᱟ᱾ ᱟᱨ ᱟᱯᱮ ᱫᱚ, ᱢᱮᱛᱟᱭ ᱢᱮ, ᱱᱩᱠᱩ ᱚᱠᱚᱭ ᱠᱚ ᱚᱸᱰᱮ ᱠᱚ ᱛᱟᱦᱮᱸ ᱠᱟᱱ ᱡᱮᱨᱩᱥᱟᱞᱮᱢ ᱰᱟᱦᱟᱨ ᱨᱮ ᱮᱱ ᱦᱤᱞᱳᱜ, ᱤᱦᱩᱫᱤ ᱠᱚ ᱥᱮ ᱚᱠᱚᱭ ᱠᱚ, ᱟᱸᱡᱚᱢ ᱢᱮ, ᱩᱱᱠᱩ ᱨᱮᱱ ᱵᱤᱱ ᱟᱹᱱᱟᱱ, ᱵᱤᱱ ᱟᱹᱱᱟᱱ ᱢᱚᱛᱞᱚᱵ ᱵᱟᱹᱲᱤᱡ ᱦᱚᱲ ᱠᱚᱣᱟᱜ ᱛᱤ ᱨᱮᱯᱮ ᱥᱩᱯᱨᱩᱫ ᱠᱮᱫᱮᱭᱟ᱾ ᱡᱤᱥᱩᱣᱟᱜ ᱜᱩᱡᱩᱜ ᱫᱚ ᱤᱥᱚᱨᱟᱜ ᱯᱚᱱᱛᱷᱟ ᱜᱮ ᱛᱟᱦᱮᱸ ᱠᱟᱱᱟ᱾ ᱟᱨ ᱢᱟᱱᱣᱟ ᱠᱚ ᱠᱟᱹᱭ ᱠᱷᱚᱱ ᱟᱨ ᱵᱮᱫᱷᱚᱨᱚᱢ ᱠᱚ ᱠᱷᱚᱱ ᱵᱟᱧᱪᱟᱣ ᱠᱚ ᱞᱟᱹᱜᱤᱫ ᱮᱠᱮᱱ ᱚᱱᱟᱜᱮ ᱢᱟᱭᱟᱢ ᱨᱮᱭᱟᱜ ᱡᱟᱹᱨᱩᱲ ᱛᱟᱦᱮᱸ ᱠᱟᱱᱟ᱾ ᱠᱟᱨᱚᱱ ᱢᱤᱫᱴᱮᱱ ᱠᱟᱹᱭ ᱯᱩᱨᱩᱪᱷᱩᱱᱚᱜ ᱫᱚ ᱢᱟᱭᱟᱢ ᱨᱮᱭᱟᱜ ᱡᱟᱹᱨᱩᱲ ᱢᱮᱱᱟᱜᱼᱟ᱾ ᱟᱨ ᱚᱱᱟ ᱫᱚ ᱥᱚᱱᱚᱛ ᱢᱟᱭᱟᱢ ᱡᱟᱹᱨᱩᱲ᱾ ᱟᱨ ᱚᱱᱟ ᱫᱚ ᱮᱠᱮᱱ ᱡᱤᱥᱩ ᱢᱟᱹᱥᱤ ᱤᱥᱚᱨ ᱟᱡ ᱜᱮ ᱛᱟᱦᱮᱸ ᱠᱟᱱᱟ᱾ ᱚᱱᱟ ᱦᱚᱛᱮ ᱛᱮᱜᱮ ᱡᱚᱛᱚ ᱫᱚ᱾ ᱚᱱᱟᱛᱮ ᱢᱟᱱᱣᱟ ᱫᱚ ᱚᱠᱚᱭ ᱠᱚ ᱠᱟᱹᱭᱟᱱ ᱦᱚᱲ ᱠᱟᱱ ᱥᱮ ᱤᱥᱚᱨ ᱵᱟᱠᱚ ᱵᱩᱡᱷᱟᱹᱣ ᱫᱮ ᱠᱟᱱᱟ, ᱤᱥᱚᱨ ᱵᱟᱠᱚ ᱢᱟᱱᱟᱣ ᱫᱮ ᱠᱟᱱᱟ, ᱩᱱᱠᱩ ᱫᱚ ᱱᱚᱣᱟ ᱠᱚᱠᱚ ᱵᱤᱨᱩᱫᱮᱫ ᱠᱟᱱᱟ᱾ 25 ᱟᱨ 26, ᱱᱚᱰᱮ ᱫᱚᱵᱚᱱ ᱧᱮᱞᱮᱫ ᱠᱟᱱᱟ, ᱫᱟᱹᱣᱩᱫ ᱨᱟᱡᱟ ᱥᱮ ᱫᱟᱹᱣᱩᱫᱟᱜ ᱚᱠᱟ ᱠᱚ ᱢᱟᱹᱥᱤ ᱵᱤᱥᱚᱭ ᱛᱮ ᱚᱞ ᱠᱮᱫ, ᱟᱨ ᱱᱚᱜᱼᱚ ᱱᱚᱣᱟ ᱫᱚ ᱱᱚᱰᱮ ᱢᱮᱱᱮᱫ ᱠᱟᱱᱟ, ᱢᱮᱱᱠᱷᱟᱱ ᱤᱥᱚᱨ ᱫᱚ ᱩᱱᱤᱭᱮ ᱵᱮᱨᱮᱫ ᱠᱮᱫᱮᱭᱟ᱾ ᱤᱥᱚᱨ ᱫᱚ ᱩᱱᱤᱭᱮ ᱵᱮᱨᱮᱫ ᱠᱮᱫᱮᱭᱟ, ᱡᱟᱦᱟᱸ ᱞᱮᱠᱟ ᱟᱯᱮ ᱫᱚᱯᱮ ᱜᱚᱡ ᱠᱮᱫᱮ ᱨᱮᱦᱚᱸ, ᱩᱱᱤ ᱫᱚ ᱟᱨ ᱵᱟᱭ ᱛᱟᱦᱮᱸ ᱫᱟᱲᱮᱭᱟᱫᱟ ᱚᱸᱰᱮ ᱫᱚ, ᱠᱟᱨᱚᱱ ᱩᱱᱤ ᱞᱟᱹᱜᱤᱫ ᱚᱱᱟ ᱴᱷᱟᱹᱭ ᱜᱮ ᱵᱟᱝ ᱛᱟᱦᱮᱸ ᱠᱟᱱᱟ᱾ ᱢᱮᱱᱠᱷᱟᱱ ᱩᱱᱤ ᱫᱚᱭ ᱵᱮᱨᱮᱫ ᱠᱮᱫᱮ ᱛᱮ, ᱚᱸᱰᱮ ᱵᱚᱱ ᱧᱮᱞ ᱠᱮᱫᱟ, ᱩᱱᱤ ᱫᱚ ᱚᱱᱟ ᱠᱷᱚᱱ, ᱢᱮᱛᱟᱜ ᱢᱮ, ᱚᱱᱠᱟᱱᱟᱜ ᱴᱷᱟᱹᱭ ᱨᱮ ᱵᱟᱭ ᱠᱟᱹᱭᱫᱟᱹᱣ ᱫᱟᱲᱮᱭᱟᱫᱮᱭᱟ᱾ ᱢᱮᱛᱟᱜ ᱢᱮ, ᱜᱚᱡᱚᱜ ᱵᱟᱭ ᱵᱷᱟᱜᱟᱣ ᱫᱟᱲᱮᱭᱟᱫᱟ, ᱩᱱᱤ ᱪᱮᱛᱟᱱ ᱨᱮ ᱵᱟᱭ ᱠᱟᱹᱢᱤ ᱫᱟᱲᱮᱭᱟᱫᱟ᱾ ᱢᱮᱱᱠᱷᱟᱱ ᱡᱮᱣᱮᱫ ᱵᱮᱨᱮᱫ, ᱚᱱᱮ ᱚᱱᱟᱜᱮ ᱫᱟᱹᱣᱩᱫᱟᱜ ᱱᱚᱰᱮ ᱜᱚᱦᱟ ᱚᱱᱟ ᱵᱚᱱ ᱧᱮᱞ᱾ ᱛᱚᱵᱮ ᱱᱚᱰᱮ ᱢᱟᱨᱟᱝ ᱜᱚᱦᱟ ᱠᱟᱱᱟ ᱫᱟᱹᱣᱩᱫᱟᱜ ᱡᱮ ᱤᱥᱚᱨ ᱨᱮᱱ ᱦᱚᱯᱚᱱ ᱢᱟᱹᱥᱤ ᱜᱩᱡᱩᱜ ᱠᱚ ᱛᱟᱞᱟᱨᱮ ᱩᱱᱤ ᱫᱚ ᱵᱟᱭ ᱛᱟᱦᱮᱸ ᱫᱟᱲᱮᱭᱟᱜᱼᱟ, ᱢᱮᱱᱠᱷᱟᱱ ᱡᱮᱣᱮᱫ ᱵᱮᱨᱮᱫ᱾ ᱟᱨ ᱤᱱᱟᱹ ᱠᱟᱛᱮ ᱯᱟᱛᱨᱟᱥᱟᱜ ᱜᱚᱦᱟ ᱦᱚᱸ ᱚᱸᱰᱮ ᱵᱚᱱ ᱧᱮᱞᱮᱫ ᱠᱟᱱᱟ ᱡᱮ ᱩᱱᱤ ᱦᱚᱸ ᱚᱱᱟᱜᱮ ᱮᱢ ᱤᱫᱤᱭᱮᱫ ᱠᱟᱱᱟ᱾ 29 ᱫᱟᱹᱣᱤᱫᱟᱜ ᱠᱟᱛᱷᱟ ᱪᱮᱛᱟᱱ ᱠᱷᱚᱱ ᱛᱩᱢᱟᱹᱞ ᱠᱟᱛᱮ ᱱᱩᱭ ᱯᱟᱛᱨᱟᱥ ᱮ ᱢᱮᱱᱮᱫ ᱠᱟᱱᱟ ᱡᱮ ᱫᱟᱹᱣᱤᱫ ᱨᱮᱭᱟᱝ ᱢᱟ ᱩᱱᱤ ᱢᱟᱭ ᱜᱚᱡ ᱮᱱᱟ, ᱟᱨ ᱛᱚᱯᱟ ᱦᱚᱸᱭ ᱛᱚᱯᱟ ᱦᱚᱪᱚᱭᱮᱱᱟ, ᱟᱨ ᱩᱱᱤᱭᱟᱜ ᱠᱚᱵᱚᱨ ᱛᱤᱦᱤᱧ ᱫᱷᱟᱹᱵᱤᱡ ᱦᱚᱸ ᱢᱮᱱᱟᱜ ᱜᱮᱭᱟ, ᱛᱤᱦᱤᱧ ᱦᱚᱸ ᱫᱷᱟᱹᱨᱛᱤ ᱨᱮ ᱢᱮᱱᱟᱜ ᱜᱮᱭᱟ᱾ ᱢᱮᱱᱠᱷᱟᱱ ᱱᱩᱭ ᱫᱚ ᱟᱹᱰᱤ ᱡᱩᱫᱟᱹ ᱦᱚᱲ ᱠᱟᱱᱟᱭ ᱮᱱᱛᱮ᱾ ᱱᱩᱭ ᱫᱚ ᱟᱹᱰᱤ ᱡᱩᱫᱟᱹ ᱧᱚᱜ ᱜᱮ ᱛᱟᱦᱮᱸ ᱠᱟᱱᱟ ᱡᱤᱥᱩ ᱢᱟᱹᱥᱤ᱾ ᱩᱱᱤ ᱫᱚ ᱧᱮᱞ ᱞᱟᱦᱟ ᱠᱟᱛᱮ ᱢᱟᱹᱥᱤ ᱡᱤᱣᱮᱫ ᱵᱮᱨᱮᱫᱚᱜ ᱨᱮᱭᱟᱝ ᱜᱮ ᱨᱚᱲᱮᱫᱼᱟ ᱢᱮᱱᱛᱮ ᱢᱮᱱᱮᱫ᱾ ᱵᱟᱝᱢᱟ ᱯᱟᱛᱟᱞᱯᱩᱨᱤ ᱞᱟᱹᱜᱤᱫ ᱦᱚᱸ ᱵᱟᱭ ᱟᱞᱟᱭ ᱜᱤᱰᱤ ᱦᱚᱪᱚ ᱞᱮᱱᱟ, ᱟᱨ ᱩᱱᱤᱭᱟᱜ ᱡᱤᱞ ᱦᱚᱸ ᱥᱮᱭᱟᱜ ᱵᱟᱭ ᱧᱮᱞ ᱞᱮᱫᱟ᱾ ᱠᱚᱵᱚᱨ ᱨᱮ ᱵᱟᱝ ᱥᱮᱭᱟ ᱞᱮᱱᱟ, ᱥᱮ ᱡᱟᱝ ᱦᱚᱸ ᱵᱟᱝ ᱛᱟᱦᱮᱸ ᱞᱮᱱᱟ, ᱪᱮᱫ ᱦᱚᱸ ᱵᱟᱝ ᱧᱟᱢ ᱞᱮᱱᱟ᱾ ᱢᱮᱱᱠᱷᱟᱱ ᱫᱟᱹᱣᱩᱫ ᱫᱚᱭ ᱜᱚᱡ ᱮᱱᱟ, ᱟᱨ ᱩᱱᱤᱭᱟᱜ ᱡᱚᱛᱚ ᱡᱤᱞ ᱫᱚ ᱥᱮᱭᱟᱭᱮᱱ ᱛᱟᱭᱟ, ᱟᱨ ᱚᱸᱰᱮ ᱜᱮ ᱡᱚᱛᱚ ᱢᱟᱹᱱᱤ ᱫᱚ ᱥᱮᱭᱟ ᱦᱩᱭᱮᱱ ᱛᱟᱭᱟ᱾ ᱱᱚᱣᱟ ᱫᱚ ᱢᱤᱫᱴᱮᱱ ᱯᱨᱚᱢᱟᱱ ᱥᱮ ᱯᱨᱩᱯᱷ ᱵᱚᱱ ᱧᱮᱞᱮᱫ ᱠᱟᱱᱟ᱾ 23, ᱡᱤᱥᱩ ᱢᱟᱹᱥᱤ ᱢᱮᱛᱟᱜ ᱤᱥᱚᱨ ᱨᱮᱱ ᱦᱚᱯᱚᱱ ᱚᱱᱠᱟᱱᱤᱡ ᱠᱟᱱᱟᱭ, ᱢᱩᱪᱟᱹᱫ ᱨᱮ ᱤᱥᱚᱨᱟᱜ ᱡᱚᱡᱚᱢ ᱛᱤ ᱥᱮᱫ ᱨᱮ ᱩᱥᱩᱞ ᱦᱚᱪᱚᱜᱼᱟ᱾ ᱦᱮᱸ, ᱟᱨ ᱵᱟᱵᱟ ᱴᱷᱮᱱ ᱠᱷᱚᱱ ᱥᱚᱱᱚᱛ ᱡᱤᱣᱤ ᱨᱮᱭᱟᱝ ᱜᱚᱜ ᱧᱟᱢ ᱠᱟᱛᱮ ᱱᱚᱜᱼᱚᱭ ᱯᱟᱛᱨᱟᱥᱟᱜ ᱱᱚᱣᱟ ᱠᱟᱛᱷᱟ ᱫᱚ ᱧᱮᱞ ᱤᱫᱤᱭᱮᱫ ᱠᱟᱱᱟ᱾ ᱟᱨ ᱚᱱᱟ ᱜᱮ ᱦᱩᱭᱱᱟ, ᱥᱮᱨᱢᱟ ᱛᱮ ᱨᱟᱠᱟᱵ ᱮᱱᱟ, ᱟᱨ ᱵᱚᱱ ᱵᱟᱰᱟᱭᱟ ᱩᱱᱤ ᱫᱚ ᱵᱟᱵᱟᱣᱟᱜ ᱡᱚᱡᱚᱢ ᱛᱤ ᱥᱮᱫ ᱨᱮ ᱛᱷᱤᱨ ᱧᱟᱢ ᱠᱟᱫᱟ᱾ ᱟᱨ ᱱᱤᱛ ᱦᱚᱸ ᱟᱵᱚᱣᱟᱜ ᱫᱚ ᱚᱱᱟ ᱵᱤᱥᱣᱟᱹᱥ ᱠᱟᱱ ᱜᱮ ᱛᱟᱵᱚᱱᱟ ᱡᱮ ᱱᱤᱛ ᱡᱤᱥᱩ ᱢᱟᱹᱥᱤ ᱫᱚ ᱥᱮᱨᱢᱟ ᱨᱮ ᱤᱥᱚᱨᱟᱜ ᱡᱚᱡᱚᱢ ᱥᱮᱫ ᱨᱮ ᱢᱮᱱᱟᱭᱟ᱾ 36 ᱨᱮᱫᱚᱭ ᱢᱮᱱᱮᱫ, ᱚᱱᱟᱛᱮ ᱥᱟᱱᱟᱢ ᱤᱥᱨᱟᱭᱮᱞ ᱜᱷᱟᱨᱚᱸᱡᱽ ᱨᱮᱱ ᱠᱚ ᱠᱟᱹᱴᱤᱡ ᱠᱚ ᱵᱟᱰᱟᱭ ᱢᱟ᱾ ᱱᱚᱰᱮ ᱢᱤᱫ ᱜᱚᱴᱮᱡ ᱪᱮᱛᱟᱣᱱᱟ ᱞᱮᱠᱟᱱᱟᱜ ᱠᱟᱛᱷᱟᱭ ᱟᱹᱜᱩᱭᱮᱫ, ᱣᱟᱨᱱᱤᱝ ᱞᱮᱠᱟᱱᱟᱜ ᱠᱟᱛᱷᱟᱭ ᱟᱹᱜᱩᱭᱮᱫ ᱠᱟᱱᱟ᱾ ᱥᱟᱱᱟᱢ ᱤᱥᱨᱟᱭᱮᱞ ᱜᱷᱟᱨᱚᱸᱡᱽ ᱨᱮᱱ ᱠᱚ, ᱱᱚᱣᱟ ᱫᱚ ᱤᱥᱨᱟᱭᱮᱞ ᱠᱷᱚᱱ ᱜᱮ ᱦᱮᱡᱼᱟ᱾ ᱫᱟᱹᱣᱩᱫ ᱫᱚ ᱮᱱᱛᱮ ᱩᱱᱠᱩ ᱞᱟᱹᱜᱤᱫ ᱟᱹᱰᱤ ᱢᱟᱨᱟᱝ ᱦᱚᱲ ᱠᱟᱱᱟᱭ ᱮᱱᱛᱮ, ᱤᱥᱨᱟᱭᱮᱞ ᱡᱟᱹᱛ ᱠᱚ ᱥᱮ ᱡᱤᱦᱩᱫᱤ ᱠᱚ ᱫᱚ ᱮᱱᱛᱮ ᱠᱚ ᱢᱟᱱᱟᱣᱮᱭᱟ᱾ ᱚᱱᱟᱛᱮ ᱟᱨ ᱚᱸᱰᱮ ᱜᱮ ᱚᱱᱟ ᱥᱟᱸᱫᱮᱥ ᱫᱚᱭ ᱮᱢᱟᱣ ᱠᱟᱱᱟ, ᱚᱱᱟᱛᱮ ᱵᱟᱰᱟᱭ ᱯᱮ ᱥᱟᱱᱟᱢ ᱤᱥᱨᱟᱭᱮᱞ ᱜᱷᱟᱨᱚᱸᱡᱽ ᱨᱮᱱ ᱠᱚ ᱡᱮ ᱤᱥᱚᱨ ᱫᱚ ᱩᱱᱤᱜᱮ ᱯᱨᱚᱵᱷᱩ ᱦᱚᱸ ᱟᱨ ᱢᱟᱹᱥᱤ ᱦᱚᱸᱭ ᱦᱩᱭ ᱦᱚᱪᱚ ᱠᱮᱫᱮᱭᱟ᱾ ᱩᱱᱤ ᱡᱤᱥᱩ ᱜᱮ ᱚᱱᱮ ᱚᱠᱚᱭ ᱟᱯᱮ ᱯᱮ ᱠᱩᱨᱩᱥ ᱞᱮᱫᱮ᱾ ᱪᱮᱫᱟᱜ ᱱᱚᱰᱮ ᱱᱚᱣᱟ ᱠᱟᱛᱷᱟᱭ ᱢᱮᱱᱮᱫ ᱠᱟᱱᱟ? ᱩᱱᱤᱜᱮ ᱯᱨᱚᱵᱷᱩ ᱦᱚᱸ ᱟᱨ ᱢᱟᱹᱥᱤ, ᱢᱮᱛᱟᱜ ᱢᱮ ᱵᱟᱱᱟᱨ ᱩᱱᱤᱜᱮ, ᱯᱨᱚᱵᱷᱩ ᱟᱨ ᱢᱟᱹᱥᱤ᱾ ᱯᱨᱚᱵᱷᱩ ᱟᱭᱢᱟ ᱠᱚ ᱦᱩᱭ ᱫᱟᱲᱮᱭᱟᱜᱼᱟ, ᱢᱮᱱᱠᱷᱟᱱ ᱢᱟᱹᱥᱤ ᱵᱟᱠᱚ ᱦᱩᱭ ᱫᱟᱲᱮᱭᱟᱜᱼᱟ᱾ ᱟᱨ 37 ᱠᱷᱚᱱ ᱵᱚᱱ ᱧᱮᱞ ᱞᱮᱠᱷᱟᱱ ᱱᱚᱣᱟ ᱫᱚ ᱱᱩᱭᱟᱜ ᱟᱭᱟᱜ ᱥᱟᱨᱢᱚᱱ ᱨᱮ ᱢᱩᱪᱟᱹᱫ ᱥᱮᱱᱮ ᱟᱹᱜᱩᱭᱮᱫ ᱠᱚ ᱠᱟᱱᱟ᱾ ᱟᱨ ᱟᱫᱚ ᱱᱚᱣᱟ ᱠᱚ ᱟᱸᱡᱚᱢ ᱠᱮᱫ ᱠᱷᱟᱱ ᱚᱱᱛᱚᱨ ᱨᱮᱠᱚ ᱥᱚᱵᱚᱜ ᱥᱮᱸᱜᱮᱫ ᱮᱱᱟ᱾ ᱟᱨ ᱯᱟᱛᱨᱟᱥ ᱟᱨ ᱮᱴᱟᱜ ᱟᱯᱚᱥᱛᱚᱞ ᱠᱚ ᱢᱮᱛᱟᱫ ᱠᱚᱣᱟ, "ᱪᱮᱫ ᱞᱮ ᱪᱤᱠᱟᱹᱭᱟ, ᱮ ᱵᱚᱭᱦᱟ ᱠᱚ?" ᱠᱷᱟᱱ ᱜᱮ ᱯᱟᱛᱨᱟᱥ ᱮ ᱢᱮᱛᱟᱫ ᱠᱚᱣᱟ, "ᱢᱚᱱ ᱟᱹᱪᱩᱨ ᱛᱟᱯᱮ ᱟᱨ ᱟᱯᱮ ᱢᱤᱢᱤᱫ ᱦᱚᱲ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ, ᱟᱯᱮᱭᱟᱜ ᱠᱟᱹᱭ ᱠᱚ ᱤᱠᱟᱹᱜ ᱛᱟᱯᱮ ᱞᱟᱹᱜᱤᱫ, ᱠᱷᱟᱱ ᱥᱚᱱᱚᱛ ᱡᱤᱣᱤ ᱨᱮᱭᱟᱜ ᱫᱟᱱ ᱯᱮ ᱧᱟᱢᱟ᱾ ᱮᱱᱛᱮ ᱜᱚᱜ ᱟᱜ ᱫᱚ ᱟᱯᱮ ᱞᱟᱹᱜᱤᱫ ᱜᱮ ᱟᱨ ᱟᱯᱮ ᱨᱮᱱ ᱜᱤᱫᱽᱨᱟᱹ ᱠᱚ ᱞᱟᱹᱜᱤᱫ ᱟᱨ ᱡᱚᱛᱚ ᱥᱟᱺᱜᱤᱧ ᱨᱮᱱ ᱠᱚ ᱞᱟᱹᱜᱤᱫ, ᱛᱤᱱᱟᱹᱜ ᱠᱚ ᱯᱨᱚᱵᱷᱩ ᱟᱵᱚᱨᱮᱱ ᱤᱥᱥᱚᱨ ᱫᱚᱭ ᱦᱚᱦᱚ ᱥᱩᱨ ᱡᱚᱝ᱾" ᱟᱨ ᱰᱷᱮᱨ ᱮᱴᱟᱜ ᱠᱟᱛᱷᱟ ᱠᱚᱛᱮ ᱜᱚᱦᱟᱭ ᱮᱢ ᱤᱫᱤ ᱠᱮᱫᱟ ᱟᱨ ᱵᱤᱱᱛᱤᱭᱟᱫ ᱠᱚᱣᱟ, ᱥᱮ ᱟᱨᱮ ᱵᱤᱱᱛᱤᱭᱟᱫ ᱠᱚᱣᱟ, ᱢᱮᱛᱟᱫ ᱠᱚᱣᱟᱭ, "ᱵᱟᱧᱪᱟᱣ ᱚᱪᱚᱜ ᱯᱮ ᱱᱩᱠᱩ ᱯᱮᱲᱛᱟ ᱯᱤᱲᱦᱤ ᱨᱮᱱ ᱠᱚ ᱠᱷᱚᱱ᱾" ᱟᱨ ᱚᱠᱚᱭ ᱠᱚ ᱩᱱᱤᱭᱟᱜ ᱠᱟᱛᱷᱟ ᱠᱚ ᱟᱸᱡᱚᱢ ᱠᱮᱫᱟ, ᱩᱱᱠᱩ ᱫᱚᱠᱚ ᱵᱟᱯᱛᱤᱥ ᱚᱪᱚᱭᱮᱱᱟ᱾ ᱟᱨ ᱮᱱᱦᱤᱞᱳᱜ ᱫᱚ 3000 ᱜᱟᱱ ᱦᱚᱲ ᱠᱚ ᱩᱱᱠᱩ ᱛᱩᱞᱩᱡ ᱠᱚ ᱡᱩᱴᱩᱡ ᱮᱱᱟ᱾ ᱥᱮᱸᱜᱮᱫ ᱮᱱᱟ ᱱᱚᱣᱟ ᱠᱟᱛᱷᱟ ᱟᱸᱡᱚᱢ ᱛᱮ᱾ ᱳ, ᱫᱟᱹᱣᱤᱫ ᱢᱚᱦᱟᱨᱟᱡᱟ ᱦᱚᱸ ᱱᱩᱭ ᱵᱤᱥᱚᱭ ᱛᱮ ᱞᱟᱹᱭ ᱞᱮᱫᱟ, ᱥᱮ ᱱᱟᱵᱤ ᱠᱚᱦᱚᱸ ᱱᱩᱭ ᱵᱤᱥᱚᱭ ᱛᱮᱠᱚ ᱞᱟᱹᱭ ᱟᱠᱟᱫᱟ᱾ ᱢᱮᱱᱠᱷᱟᱱ ᱱᱩᱭ ᱫᱚ ᱟᱞᱮ ᱛᱟᱞᱟᱨᱮᱭ ᱛᱟᱦᱮᱸ ᱠᱟᱱᱟ᱾ ᱢᱮᱱᱠᱷᱟᱱ ᱟᱞᱮ ᱫᱚ ᱱᱩᱭ ᱵᱤᱨᱩᱫᱷ ᱨᱮ ᱱᱚᱝᱠᱟ, ᱱᱩᱭ ᱠᱷᱟᱹᱛᱤᱨ ᱛᱮ ᱱᱚᱝᱠᱟ ᱞᱮ ᱪᱤᱠᱟᱹᱣ ᱠᱟᱫᱟ᱾ ᱟᱞᱮ ᱫᱚ ᱥᱟᱹᱨᱤᱜᱮ ᱱᱩᱭ ᱫᱚᱞᱮ ᱠᱩᱨᱩᱥ ᱜᱚᱡ ᱠᱮᱫᱮᱭᱟ, ᱱᱩᱭ ᱡᱤᱥᱩ ᱥᱮ ᱱᱩᱭ ᱢᱟᱹᱥᱤ ᱠᱟᱱᱟᱭ᱾ ᱢᱮᱱᱠᱷᱟᱱ ᱩᱱᱤ ᱫᱚ ᱟᱞᱮ ᱜᱮᱞᱮ, ᱟᱞᱮᱭᱟᱜ ᱛᱤ ᱛᱮᱜᱮ ᱩᱱᱤ ᱫᱚᱞᱮ ᱜᱚᱡ ᱠᱮᱫᱮᱭᱟ᱾ ᱯᱟᱞᱮ ᱚᱱᱟ ᱠᱚ ᱠᱟᱛᱷᱟ ᱠᱚ ᱵᱩᱡᱷᱟᱹᱣ ᱩᱨᱩᱢ ᱠᱮᱫ ᱠᱷᱟᱱ ᱠᱚ ᱢᱮᱱ ᱠᱮᱫᱟ, "ᱪᱮᱫ ᱞᱮ ᱪᱤᱠᱟᱹᱭᱟ?" ᱢᱮᱱᱛᱮ ᱯᱟᱛᱨᱟᱥ, ᱪᱮᱫ ᱞᱮ ᱪᱤᱠᱟᱹᱭᱟ? ᱟᱫᱚ ᱱᱤᱛ ᱚᱸᱰᱮ ᱵᱚᱱ ᱧᱮᱞᱮᱫ ᱠᱟᱱᱟ, ᱯᱟᱛᱨᱟᱥ ᱩᱱᱠᱩ ᱥᱚᱞᱦᱟ ᱠᱟᱛᱷᱟᱭ ᱮᱢᱟ ᱠᱚ᱾ ᱥᱚᱞᱦᱟ ᱠᱟᱛᱷᱟ ᱪᱮᱫ ᱢᱮᱛᱟ ᱠᱚ ᱠᱟᱱᱟ? ᱡᱮ ᱢᱚᱱ ᱟᱹᱪᱩᱨ ᱛᱟᱯᱮ ᱟᱨ ᱟᱯᱮ ᱢᱤᱢᱤᱫ ᱦᱚᱲ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ ᱟᱨ ᱟᱯᱮᱭᱟᱜ ᱠᱟᱹᱭ ᱠᱚ ᱤᱠᱟᱹᱜ ᱛᱟᱯᱮ ᱞᱟᱹᱜᱤᱫ ᱠᱷᱟᱱ ᱠᱳᱱᱳ ᱡᱤᱣᱤ ᱨᱮᱭᱟᱜ ᱫᱟᱱ ᱯᱮ ᱧᱟᱢᱟ᱾ ᱟᱨ ᱮᱱᱦᱤᱞᱳᱜ ᱵᱟᱰᱟᱭᱚᱜ ᱠᱟᱱᱟ ᱛᱤᱱᱟᱹᱜ ᱦᱚᱲ ᱠᱚ ᱵᱟᱯᱛᱤᱥ ᱮᱱᱟ ᱢᱚᱱ ᱟᱹᱪᱩᱨ ᱠᱟᱛᱮ, 3000 ᱦᱚᱲ ᱠᱚ᱾ ᱛᱮᱦᱮᱧ ᱚᱱᱟ ᱯᱟᱹᱦᱤᱞ ᱥᱟᱸᱫᱮᱥ ᱨᱮ ᱛᱤᱱᱟᱹᱜ ᱢᱟᱨᱟᱝ ᱟᱛᱢᱟ ᱫᱚᱭ ᱠᱟᱹᱢᱤ ᱠᱮᱫᱟ, ᱡᱤᱣᱤ ᱫᱚᱭ ᱠᱟᱹᱢᱤ ᱠᱮᱫᱟ᱾ ᱮᱱ ᱦᱤᱞᱳᱜ ᱩᱱᱠᱩ ᱠᱚ ᱵᱩᱡᱷᱟᱹᱣ ᱩᱨᱩᱢ ᱠᱮᱫᱟ ᱡᱮ ᱩᱱᱤ ᱠᱟᱱ ᱜᱮᱭᱟᱭ ᱢᱟᱹᱥᱤ ᱫᱚ, ᱢᱮᱥᱟᱭᱟ ᱫᱚ᱾ ᱛᱚᱵᱮ ᱱᱚᱜᱼᱚ ᱱᱚᱣᱟ ᱠᱚ ᱠᱟᱛᱷᱟ ᱠᱚ ᱵᱩᱡᱷᱟᱹᱣ ᱠᱮᱫᱟ ᱟᱨ ᱟᱹᱰᱤ ᱠᱚ ᱠᱷᱟᱹᱴᱤ ᱩᱛᱟᱹᱨ ᱮᱱᱟ, ᱡᱤᱥᱩ ᱢᱟᱹᱥᱤ ᱜᱮ ᱢᱟᱹᱥᱤ ᱠᱟᱱᱟᱭ ᱟᱨᱮ ᱯᱨᱚᱵᱷᱩ ᱠᱟᱱᱟ ᱢᱮᱱᱛᱮ᱾